ᱜᱤᱫᱽᱨᱟᱹ ᱦᱚᱸ ᱡᱩᱫᱤ ᱥᱮᱸᱜᱮᱞ ᱠᱚ ᱞᱟᱜᱟᱣ ᱠᱮᱜᱼᱟ, ᱛᱚ ᱚᱱᱟ ᱨᱮᱱᱟᱜ ᱫᱳᱥ ᱫᱚ ᱜᱟᱨᱡᱮᱱ ᱴᱷᱮᱱ ᱢᱮᱱᱟᱜᱼᱟ᱾ ᱜᱟᱨᱡᱮᱱ ᱴᱷᱮᱱ ᱩᱱᱤ ᱜᱤᱫᱽᱨᱟᱹ ᱜᱮ ᱦᱟᱸᱜ ᱠᱟᱹᱞᱤ ᱛᱷᱟᱱ ᱥᱮ ᱫᱩᱨᱜᱟᱹ ᱛᱷᱟᱱ ᱨᱮ ᱚᱸᱰᱮ ᱵᱟᱹᱲᱤᱡ ᱵᱟᱭ ᱠᱟᱹᱢᱤᱭᱟ, ᱵᱟᱫᱢᱟᱥᱤ ᱵᱟᱭ ᱠᱟᱹᱢᱤᱭᱟ᱾ ᱪᱮᱫᱟᱜ ᱥᱮ ᱚᱸᱰᱮ ᱧᱩᱛᱩᱢ ᱛᱮᱫᱚ, ᱠᱟᱹᱞᱤ ᱛᱷᱟᱱ ᱥᱮ ᱫᱩᱨᱜᱟᱹ ᱛᱷᱟᱱ ᱧᱩᱛᱩᱢ ᱛᱮᱫᱚ ᱩᱱᱤᱭᱟᱜ ᱵᱚᱛᱚᱨ ᱛᱟᱦᱮᱱᱟ᱾ ᱢᱮᱱᱮ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱵᱚᱭᱦᱟ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ ᱡᱮ ᱡᱟᱦᱟᱸ ᱞᱟᱹᱜᱤᱫ ᱟᱞᱮ 5-6 ᱥᱮᱨᱢᱟ ᱞᱮ ᱡᱟᱦᱟᱸ ᱞᱮ ᱠᱩᱨᱩᱢᱩᱴᱩ ᱞᱮᱜᱼᱟ, ᱟᱨ ᱡᱟᱦᱟᱸ ᱞᱟᱹᱜᱤᱫ ᱟᱞᱮᱭᱟᱜ ᱚᱲᱟᱜ ᱨᱮᱱᱟᱜ ᱠᱟᱹᱢᱤ ᱵᱟᱹᱜᱤ ᱠᱟᱛᱮ ᱞᱮ ᱠᱟᱹᱢᱤ ᱞᱮᱜᱼᱟ, ᱡᱟᱦᱟᱸ ᱫᱚ ᱟᱞᱮ ᱞᱮ ᱡᱚᱛᱚᱱ ᱞᱮᱜᱼᱟ ᱞᱮ, ᱟᱨ ᱡᱚᱛᱚᱱ ᱠᱟᱛᱮ ᱟᱞᱮ ᱞᱮ ᱢᱮᱱ ᱞᱮᱜᱼᱟ ᱡᱮ ᱱᱚᱣᱟ ᱨᱮᱱᱟᱜ ᱯᱷᱚᱞ, ᱱᱚᱣᱟ ᱨᱮᱱᱟᱜ ᱚᱨᱡᱚ ᱫᱚ ᱦᱟᱸᱜ ᱟᱵᱚ ᱵᱚᱱ ᱧᱟᱢ ᱜᱮᱭᱟ, ᱢᱮᱱᱠᱷᱟᱱ ᱚᱱᱟ ᱡᱤᱱᱤᱥ ᱟᱞᱮᱭᱟᱜ ᱛᱮᱦᱮᱧ ᱵᱷᱟᱸᱜᱚᱲ ᱮᱱᱟ, ᱥᱟᱱᱟᱢ ᱪᱟᱵᱟᱭᱮᱱ ᱛᱟᱞᱮᱭᱟ᱾ ᱟᱨ ᱚᱱᱟ ᱫᱚ ᱠᱟᱱᱟ ᱵᱚᱭᱦᱟ, ᱱᱚᱜᱼᱚᱭ ᱯᱮ ᱧᱮᱞᱮᱫ ᱜᱮᱭᱟ, ᱱᱚᱣᱟ ᱤᱧ ᱫᱚ ᱡᱟᱦᱮᱨ ᱛᱷᱟᱱᱤᱧ ᱦᱮᱡ ᱟᱠᱟᱱ ᱛᱟᱵᱚᱱᱟ, ᱥᱩᱠᱡᱚᱲᱟ ᱨᱮᱱᱟᱜ ᱡᱟᱦᱮᱨ ᱛᱷᱟᱱ, ᱡᱟᱦᱟᱸ ᱫᱚ ᱟᱞᱮᱭᱟᱜ ᱡᱟᱦᱮᱨ ᱛᱷᱟᱱ ᱠᱟᱱᱟ, ᱱᱚᱰᱮᱧ ᱦᱮᱡ ᱟᱠᱟᱱ ᱛᱟᱵᱚᱱᱟ᱾ ᱟᱨ ᱱᱚᱰᱮ ᱜᱮ ᱡᱟᱦᱟᱸ ᱫᱟᱨᱮ ᱞᱮ ᱨᱚᱦᱚᱭ ᱟᱠᱟᱫ ᱛᱟᱦᱮᱱᱟ, ᱥᱟᱱᱟᱢ ᱞᱚ ᱛᱚᱨᱚᱡ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜᱼᱟ, ᱥᱟᱱᱟᱢ ᱞᱚ ᱠᱟᱛᱮ ᱪᱟᱵᱟᱣ ᱟᱠᱟᱱᱟ, ᱥᱟᱱᱟᱢ ᱜᱚᱡ ᱪᱟᱵᱟᱭᱮᱱᱟ᱾ ᱟᱨ ᱜᱟᱛᱮ ᱠᱚ, ᱱᱚᱣᱟ ᱫᱚ ᱟᱯᱮ ᱯᱟᱞᱮ ᱯᱮ ᱢᱮᱱᱟ ᱡᱮ ᱚᱠᱚᱭ ᱱᱚᱰᱮ ᱫᱚ ᱥᱮᱸᱜᱮᱞ ᱮ ᱞᱟᱜᱟᱣ ᱠᱮᱜᱼᱟ, ᱢᱮᱱᱠᱷᱟᱱ ᱚᱠᱚᱭ ᱥᱮᱸᱜᱮᱞ ᱮ ᱞᱟᱜᱟᱣ ᱠᱮᱜᱼᱟ, ᱱᱚᱣᱟ ᱨᱮᱫᱚ ᱵᱩᱡᱽ ᱜᱮ ᱵᱟᱝ ᱵᱩᱡᱷᱟᱹᱣ ᱠᱟᱱᱟ᱾ ᱪᱮᱫᱟᱜ ᱥᱮ ᱡᱚᱠᱷᱚᱱ ᱥᱮᱸᱜᱮᱞ ᱠᱚ ᱞᱟᱜᱟᱣ ᱠᱮᱜᱼᱟ, ᱞᱟᱜᱟᱣ ᱠᱟᱛᱮ ᱡᱩᱞᱩᱜ ᱠᱟᱱ ᱛᱟᱦᱮᱸ, ᱛᱚ ᱟᱹᱰᱤ ᱢᱤᱫ ᱵᱟᱨ ᱦᱚᱲ ᱠᱚ ᱧᱮᱞ ᱞᱮᱫ ᱜᱮᱭᱟ, ᱢᱮᱱᱠᱷᱟᱱ ᱩᱱᱠᱩ ᱠᱚ ᱢᱮᱱᱮᱜᱼᱟ ᱡᱟᱦᱮᱨ ᱛᱷᱟᱱ ᱨᱮ ᱪᱚ ᱚᱠᱟ ᱨᱮᱪᱚ ᱥᱮᱸᱜᱮᱞ ᱞᱟᱜᱟᱣᱱᱟ, ᱥᱟᱺᱜᱤᱧ ᱠᱷᱚᱱ ᱠᱚ ᱧᱮᱞᱮᱫ ᱛᱟᱦᱮᱱᱟ, ᱵᱟᱠᱚ ᱵᱩᱡᱷᱟᱹᱣ ᱫᱟᱲᱮᱭᱟᱫᱟ᱾ ᱛᱚ ᱤᱧ ᱡᱚᱠᱷᱚᱱ ᱱᱚᱰᱮ ᱥᱮᱸᱜᱮᱞ ᱞᱟᱜᱟᱣᱱᱟ, ᱞᱟᱜᱟᱣ ᱠᱟᱛᱮ ᱥᱮᱸᱜᱮᱞ ᱟᱹᱲᱤᱡ ᱟᱠᱟᱱ ᱛᱟᱦᱮᱱᱟ, ᱚᱱᱟ ᱩᱱ ᱜᱷᱟᱹᱲᱤᱡ ᱜᱮ ᱢᱤᱫᱴᱮᱱ ᱠᱚᱲᱟᱭ ᱯᱷᱳᱱ ᱟᱹᱫᱤᱧᱟ, ᱢᱮᱱᱫᱟᱭ ᱡᱮ ᱟᱵᱚᱣᱟᱜ ᱡᱟᱦᱮᱨ ᱛᱷᱟᱱ ᱫᱚ ᱪᱟᱵᱟᱭᱮᱱᱟ, ᱥᱚᱵ ᱥᱮᱸᱜᱮᱞ ᱠᱚ ᱞᱟᱜᱟᱣ ᱮᱫᱟ ᱟᱨ ᱞᱚ ᱛᱚᱨᱚᱡ ᱪᱟᱵᱟᱭᱮᱱᱟ᱾ ᱛᱚ ᱤᱧ ᱦᱮᱡ ᱮᱱᱟ, ᱦᱮᱡ ᱠᱟᱛᱮ ᱤᱧ ᱧᱮᱞᱮᱫᱼᱟ ᱥᱟᱱᱟᱢ ᱪᱟᱵᱟᱣ ᱟᱠᱟᱱ ᱛᱟᱦᱮᱱᱟ᱾ ᱛᱚ ᱟᱹᱰᱤ ᱫᱩᱠ ᱤᱧ ᱵᱩᱡᱷᱟᱹᱣ ᱠᱮᱫᱼᱟ, ᱱᱤᱱᱟᱹᱜ ᱫᱩᱠ ᱤᱧ ᱵᱩᱡᱷᱟᱹᱣ ᱠᱮᱫᱼᱟ ᱵᱚᱭᱦᱟ ᱠᱚ, ᱡᱟᱦᱟᱸᱭ 5-6 ᱥᱮᱨᱢᱟ ᱡᱟᱦᱟᱸᱭ ᱡᱟᱦᱟᱸᱴᱟᱜ ᱫᱤ ᱞᱟᱹᱜᱤᱫ ᱮ ᱫᱮᱵᱟ ᱥᱮᱵᱟᱭᱟ, ᱡᱟᱦᱟᱸᱴᱟᱜ ᱦᱟᱨᱟ ᱵᱩᱨᱩᱭ ᱞᱟᱹᱜᱤᱫ ᱮ ᱢᱮᱦᱱᱚᱛᱟᱭ, ᱚᱱᱟ ᱡᱩᱫᱤ ᱢᱤᱫ ᱫᱤᱱ ᱨᱮ ᱡᱩᱫᱤ 1 ᱜᱷᱚᱱᱴᱟ ᱨᱮ ᱡᱩᱫᱤ ᱞᱚ ᱛᱚᱨᱚᱡᱚᱜ ᱛᱟᱭᱟ, ᱛᱚ ᱛᱤᱱᱟᱹᱜ ᱫᱩᱠᱮ ᱵᱩᱡᱷᱟᱹᱣᱟ᱾ ᱛᱚ ᱤᱧ ᱫᱚ ᱱᱤᱱᱟᱹᱜ ᱫᱩᱠᱤᱧ ᱵᱩᱡᱷᱟᱹᱣ ᱠᱮᱫᱼᱟ, ᱱᱤᱱᱟᱹᱜ ᱫᱩᱠᱤᱧ ᱵᱩᱡᱷᱟᱹᱣ ᱠᱮᱫᱼᱟ, ᱢᱤᱫ ᱫᱤᱱ ᱢᱤᱫ ᱜᱷᱟᱹᱲᱤ ᱞᱟᱹᱜᱤᱫ ᱤᱧ ᱠᱟᱹᱨᱤ ᱜᱷᱟᱢ ᱩᱛᱟᱹᱨ ᱮᱱᱟ᱾ ᱢᱮᱱᱮᱫ ᱟᱹᱧ ᱡᱮ ᱱᱚᱝᱠᱟ ᱠᱟᱛᱮ ᱫᱚ ᱟᱵᱚ ᱫᱟᱨᱮ ᱪᱮᱠᱟ ᱠᱟᱛᱮ ᱵᱚᱱ ᱦᱟᱨᱟ ᱫᱟᱲᱮᱭᱟᱜᱼᱟ, ᱪᱮᱠᱟ ᱠᱟᱛᱮ ᱟᱵᱚᱣᱟᱜ ᱫᱷᱚᱨᱚᱢ ᱛᱷᱟᱱ ᱵᱚ ᱵᱟᱧᱪᱟᱣ ᱫᱚᱦᱚ ᱫᱟᱲᱮᱭᱟᱜᱼᱟ? ᱱᱚᱝᱠᱟ ᱠᱟᱛᱮ ᱫᱚ ᱵᱟᱵᱚᱱ ᱵᱟᱧᱪᱟᱣ ᱫᱚᱦᱚ ᱫᱟᱲᱮᱭᱟᱜᱼᱟ᱾ ᱪᱮᱫᱟᱜ ᱥᱮ ᱢᱟᱲᱟᱝ ᱱᱚᱝᱠᱟ ᱱᱚᱰᱮ ᱦᱩᱭ ᱟᱠᱟᱱᱟ, ᱢᱟᱲᱟᱝ ᱱᱚᱝᱠᱟ ᱦᱩᱭ ᱞᱮᱱᱟ ᱡᱮ ᱢᱟᱲᱟᱝ ᱡᱟᱦᱮᱨ ᱞᱮ ᱮᱥᱮᱫ ᱠᱮᱜᱼᱟ ᱞᱮ, ᱮᱥᱮᱫ ᱠᱟᱛᱮ ᱰᱷᱮᱞᱟ ᱞᱮ ᱞᱟᱜᱟᱣ ᱠᱟᱜ ᱛᱟᱦᱮᱱᱟ, ᱢᱮᱱᱠᱷᱟᱱ ᱚᱠᱚᱭᱴᱟᱜ ᱦᱚᱲ ᱪᱚ ᱱᱚᱝᱠᱟ ᱠᱚ ᱠᱟᱹᱢᱤ ᱠᱮᱜᱼᱟ ᱡᱮ ᱚᱱᱟ ᱫᱟᱨᱮ ᱠᱚ ᱴᱩᱸᱜᱟᱹᱡ ᱞᱮᱜᱼᱟ ᱠᱚ᱾ ᱢᱮᱱᱠᱷᱟᱱ ᱴᱩᱸᱜᱟᱹᱡ ᱞᱮᱜᱼᱟ ᱠᱚ, ᱩᱱ ᱜᱷᱟᱹᱲᱤᱡ ᱫᱚᱞᱮ ᱢᱮᱛᱟᱜ ᱠᱚᱣᱟ ᱡᱮ ᱱᱚᱣᱟ ᱫᱚ ᱱᱚᱝᱠᱟ ᱫᱚ ᱠᱟᱹᱢᱤ ᱵᱟᱝ ᱞᱟᱹᱠᱛᱤ ᱠᱟᱱᱟ, ᱡᱟᱦᱟᱸᱭ ᱜᱮᱯᱮ ᱴᱩᱸᱜᱟᱹᱡ ᱟᱠᱟᱫ ᱞᱟᱹᱭᱚᱜ ᱯᱮ, ᱟᱨ ᱵᱟᱠᱷᱟᱡ ᱫᱟᱞᱮ ᱫᱩᱞᱮ ᱟᱨᱦᱚᱸ ᱟᱹᱰᱤ ᱜᱟᱱ ᱢᱮᱛᱟᱜ ᱠᱚ ᱛᱟᱦᱮᱱᱟᱞᱮ᱾ ᱛᱚ ᱩᱱᱨᱮ ᱞᱟᱹᱭ ᱞᱮᱱᱟ ᱠᱚ ᱡᱮ, ᱩᱱᱨᱮ ᱠᱚ ᱢᱮᱱ ᱞᱮᱜᱼᱟ ᱡᱮ ᱚᱱᱟ ᱫᱚ ᱠᱷᱟᱹᱞᱤ ᱥᱟᱠᱟᱢ ᱞᱮ ᱦᱮᱡ ᱞᱮᱜᱼᱟ, ᱥᱮ ᱦᱮᱡ ᱞᱮᱜᱼᱟ ᱞᱮ᱾ ᱟᱫᱚ ᱢᱮᱱᱠᱷᱟᱱ ᱩᱱᱠᱩ ᱯᱟᱞᱮ ᱡᱟᱦᱟᱸᱭ ᱥᱟᱠᱟᱢ ᱠᱚ ᱦᱮᱡ ᱞᱮᱜᱼᱟ, ᱩᱱᱠᱩ ᱡᱩᱫᱤ ᱵᱟᱠᱚ ᱦᱚᱫ ᱟᱠᱟᱫ ᱨᱮᱦᱚᱸ, ᱡᱟᱦᱟᱸᱭ ᱵᱟᱝ ᱡᱟᱦᱟᱸᱭ ᱩᱱ ᱨᱮᱠᱚ ᱦᱚᱫ ᱞᱮᱫ ᱜᱮᱭᱟ ᱟᱨ ᱩᱱ ᱨᱮᱠᱚ ᱵᱟᱹᱲᱤᱡ ᱞᱮᱫ ᱜᱮᱭᱟ᱾ ᱛᱚ ᱚᱱᱠᱟᱜᱮ ᱱᱚᱰᱮ ᱟᱹᱰᱤ ᱜᱟᱱ ᱢᱮᱱᱟᱜ ᱠᱚᱜᱮᱭᱟ, ᱱᱚᱝᱠᱟ ᱦᱚᱲ ᱦᱚᱸ ᱢᱮᱱᱟᱜ ᱠᱚᱜᱮᱭᱟ ᱡᱟᱦᱟᱸᱭ ᱡᱟᱦᱮᱨ ᱛᱷᱟᱱ ᱧᱩᱛᱩᱢ ᱛᱮ, ᱟᱵᱚᱣᱟᱜ ᱵᱚᱸᱜᱟ ᱵᱩᱨᱩ ᱧᱩᱛᱩᱢ ᱛᱮ ᱵᱚᱛᱚᱨ ᱜᱮ ᱵᱟᱹᱱᱩᱜ ᱛᱟᱠᱚᱣᱟ᱾ ᱛᱚ ᱚᱱᱟ ᱤᱭᱟᱹᱛᱮ ᱦᱩᱭ ᱫᱟᱲᱮᱭᱟᱜᱼᱟ ᱱᱚᱰᱮ, ᱦᱩᱭ ᱫᱟᱲᱮᱭᱟᱜᱼᱟ ᱥᱮᱬᱟ ᱦᱚᱲ ᱠᱚ ᱱᱚᱰᱮ ᱠᱚ ᱥᱮᱸᱜᱮᱞ ᱠᱚ ᱞᱟᱜᱟᱣ ᱠᱟᱫᱟ, ᱞᱟᱹᱴᱩ ᱦᱚᱲ ᱠᱚ ᱞᱟᱜᱟᱣ ᱫᱟᱲᱮ ᱠᱟᱫᱟ, ᱟᱨ ᱵᱟᱠᱷᱟᱡ ᱠᱟᱹᱴᱤᱡ ᱜᱤᱫᱽᱨᱟᱹ ᱠᱚ ᱞᱟᱜᱟᱣ ᱫᱟᱲᱮ ᱠᱟᱫᱟ᱾ ᱡᱟᱦᱟᱸᱭ ᱠᱚᱫᱚ ᱱᱚᱣᱟ ᱠᱚ ᱢᱮᱱᱮᱫ ᱛᱟᱞᱮᱭᱟ ᱡᱮ ᱠᱟᱹᱴᱤᱡ ᱜᱤᱫᱽᱨᱟᱹ ᱠᱚ ᱞᱟᱜᱟᱣ ᱠᱟᱜᱼᱟ, ᱩᱱᱠᱩ ᱵᱮᱵᱩᱡᱽ ᱛᱮᱠᱚ ᱞᱟᱜᱟᱣ ᱠᱟᱜᱼᱟ, ᱟᱨ ᱡᱟᱦᱟᱸᱭ ᱠᱚᱫᱚ ᱠᱚ ᱢᱮᱱᱫᱟ ᱥᱮᱬᱟ ᱦᱚᱲ ᱜᱮᱠᱚ ᱞᱟᱜᱟᱣ ᱠᱟᱜᱼᱟ, ᱠᱟᱹᱴᱤᱡ ᱜᱤᱫᱽᱨᱟᱹ ᱫᱚ ᱵᱚᱛᱚᱨ ᱵᱟᱝ ᱛᱟᱦᱮᱱ ᱛᱟᱠᱚᱣᱟ᱾ ᱟᱨ ᱡᱟᱦᱟᱸᱭ ᱫᱚ ᱱᱚᱣᱟ ᱠᱚ ᱢᱮᱱᱫᱟ ᱡᱮ ᱞᱟᱹᱴᱩ ᱦᱚᱲᱟᱜ ᱫᱚ ᱵᱚᱛᱚᱨ ᱛᱟᱦᱮᱱ ᱛᱟᱠᱚᱣᱟ, ᱠᱟᱹᱴᱤᱡ ᱜᱤᱫᱽᱨᱟᱹ ᱜᱮᱠᱚ ᱞᱟᱜᱟᱣ ᱠᱟᱜᱼᱟ᱾ ᱪᱚ ᱢᱮᱱᱠᱷᱟᱱ ᱚᱠᱚᱭ ᱞᱟᱜᱟᱣ ᱠᱟᱫᱟ ᱱᱚᱣᱟ ᱫᱚ ᱱᱤᱛ ᱦᱟᱹᱵᱤᱡ ᱵᱟᱰᱟᱭ ᱵᱟᱹᱱᱩᱜᱼᱟ ᱡᱮ ᱚᱠᱚᱭ ᱞᱟᱜᱟᱣ ᱠᱟᱫᱟ᱾ ᱢᱮᱱᱠᱷᱟᱱ ᱱᱚᱰᱮ ᱫᱚ ᱵᱟᱝ ᱞᱟᱜᱟᱣ ᱪᱮ ᱥᱮᱸᱜᱮᱞ ᱵᱟᱝ ᱞᱟᱜᱟᱣ ᱪᱮ ᱥᱮ ᱡᱟᱦᱟᱱᱟᱜ ᱜᱮ, ᱟᱵᱚᱣᱟᱜ ᱱᱚᱣᱟ ᱫᱚ ᱢᱤᱫᱴᱮᱱ ᱟᱹᱛᱩ ᱦᱚᱲᱟᱜ ᱫᱷᱚᱨᱚᱢ ᱛᱷᱟᱱ ᱠᱟᱱᱟ᱾ ᱟᱨ ᱱᱚᱰᱮ ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱨ ᱱᱩᱠᱩ ᱠᱚᱠᱚ ᱛᱟᱦᱮᱱ ᱠᱟᱱᱟ᱾ ᱟᱨ ᱱᱚᱣᱟ ᱡᱟᱭᱜᱟ ᱨᱮ ᱡᱩᱫᱤ ᱟᱢ ᱥᱮᱸᱜᱮᱞ ᱮᱢ ᱞᱟᱜᱟᱣᱟ, ᱛᱚ ᱱᱚᱣᱟ ᱫᱚ ᱠᱚᱢ ᱢᱟᱨᱟᱝ ᱵᱟᱹᱲᱤᱡ ᱦᱩᱭᱩᱜ ᱠᱟᱱᱟ, ᱟᱹᱰᱤ ᱢᱟᱨᱟᱝ ᱵᱟᱹᱲᱤᱡ ᱦᱩᱭᱩᱜ ᱠᱟᱱᱟ᱾ ᱱᱚᱝᱠᱟ ᱫᱚ ᱵᱟᱝ ᱠᱟᱹᱢᱤ ᱞᱟᱹᱠᱛᱤ ᱠᱟᱱᱟ, ᱮᱠᱟᱞ ᱜᱮ ᱵᱟᱝ ᱠᱟᱹᱢᱤ ᱞᱟᱹᱠᱛᱤ ᱠᱟᱱᱟ᱾ ᱛᱚ ᱵᱚᱭᱦᱟ ᱠᱚ, ᱤᱧ ᱱᱚᱰᱮ ᱥᱩᱠᱡᱚᱲᱟ ᱨᱮᱱ ᱡᱟᱦᱟᱸᱭ ᱠᱚ ᱢᱮᱱᱟᱜ ᱯᱮᱭᱟ, ᱡᱩᱫᱤ ᱯᱮ ᱟᱸᱡᱚᱢᱮᱫ ᱠᱷᱟᱱ, ᱱᱚᱣᱟ ᱵᱷᱤᱰᱤᱭᱳ ᱥᱩᱠᱡᱚᱲᱟ ᱨᱮᱱ ᱥᱟᱱᱟᱢ ᱦᱚᱲ ᱩᱫᱩᱜ ᱠᱚᱯᱮ, ᱴᱚᱞᱟ ᱴᱚᱞᱟ ᱨᱮᱱ ᱩᱫᱩᱜ ᱠᱚ ᱛᱟᱵᱚᱱ ᱯᱮ ᱡᱮ ᱱᱚᱰᱮ ᱥᱮᱸᱜᱮᱞ ᱞᱟᱜᱟᱣ ᱮᱱᱟ, ᱢᱮᱱᱠᱷᱟᱱ ᱚᱠᱚᱭ ᱱᱚᱰᱮᱭ ᱞᱟᱜᱟᱣ ᱠᱮᱫ ᱛᱟᱵᱚᱱᱟ? ᱟᱨ ᱡᱟᱦᱟᱸᱭ ᱠᱚᱫᱚ ᱠᱚ ᱢᱮᱱᱟ ᱡᱮ ᱵᱟᱝᱟ, ᱱᱚᱣᱟ ᱫᱚ ᱵᱮᱵᱩᱡᱽ ᱛᱮ ᱞᱟᱜᱟᱣ ᱠᱟᱱᱟ, ᱱᱚᱣᱟ ᱫᱚ ᱡᱟᱦᱟᱱᱟᱜ ᱫᱚ ᱵᱟᱵᱚᱱ ᱪᱤᱠᱟᱹᱭᱟ, ᱢᱮᱱᱠᱷᱟᱱ ᱤᱧ ᱫᱩᱧ ᱢᱮᱱᱟ ᱵᱟᱝᱟ, ᱱᱚᱰᱮ ᱫᱟᱜ ᱵᱚᱱ ᱫᱩᱞᱟ, ᱱᱚᱣᱟ ᱡᱟᱦᱮᱨ ᱛᱷᱟᱱ ᱨᱮ ᱫᱟᱜ ᱵᱚᱱ ᱫᱩᱞᱟ ᱟᱨ ᱩᱱᱠᱩ ᱥᱟᱹᱡᱟᱹᱭ ᱵᱚᱱ ᱮᱢ ᱦᱚᱪᱚ ᱠᱚᱣᱟ᱾ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱴᱷᱮᱱ ᱥᱟᱹᱡᱟᱹᱭ ᱵᱚᱱ ᱮᱢ ᱦᱚᱪᱚ ᱠᱚᱣᱟ ᱡᱮ ᱩᱱᱠᱩ ᱫᱚ ᱥᱟᱹᱡᱟᱹᱭ ᱮᱢᱟ ᱠᱚᱯᱮ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱥᱟᱹᱡᱟᱹᱭ ᱮᱢᱟ ᱠᱚᱯᱮ ᱡᱟᱦᱟᱸᱭ ᱱᱚᱰᱮ ᱥᱮᱸᱜᱮᱞ ᱠᱚ ᱞᱟᱜᱟᱣᱮᱫᱼᱟ᱾ ᱪᱮᱫᱟᱜ ᱥᱮ ᱩᱱᱠᱩ ᱫᱚ ᱦᱮᱣᱟ ᱦᱩᱭᱩᱜᱼᱟ, ᱟᱨ ᱵᱟᱠᱷᱟᱡ ᱟᱨᱦᱚᱸ ᱚᱱᱠᱟ ᱜᱮᱵᱚᱱ ᱦᱟᱨᱟᱭᱟ, ᱟᱨᱦᱚᱸ ᱚᱱᱠᱟ ᱜᱮ ᱱᱚᱰᱮ ᱦᱟᱨᱟᱜᱼᱟ, ᱡᱚᱛᱚᱱ ᱦᱟᱨᱟᱭᱟᱞᱮ, ᱟᱨᱦᱚᱸ ᱚᱱᱠᱟ ᱜᱮ ᱥᱮᱸᱜᱮᱞ ᱠᱚ ᱞᱟᱜᱟᱣᱟ᱾ ᱛᱚ ᱢᱤᱫᱴᱮᱱ ᱤᱧ ᱠᱟᱛᱷᱟ ᱢᱮᱱ ᱥᱟᱱᱟᱭᱮᱫᱤᱧ ᱠᱟᱱᱟ, ᱡᱟᱦᱟᱸᱭ ᱠᱚᱫᱚ ᱠᱚ ᱢᱮᱱᱮᱫᱼᱟ ᱡᱮ ᱵᱮᱵᱩᱡᱽ ᱛᱮ ᱥᱮᱸᱜᱮᱞ ᱠᱚ ᱞᱟᱜᱟᱣ ᱠᱟᱜᱼᱟ, ᱟᱨ ᱵᱮᱵᱩᱡᱽ ᱛᱮ ᱥᱮᱸᱜᱮᱞ ᱠᱚ ᱞᱟᱜᱟᱣ ᱠᱟᱜ ᱛᱮ ᱚᱱᱟᱛᱮ ᱡᱟᱦᱟᱱᱟᱜ ᱫᱚ ᱵᱟᱵᱚᱱ ᱠᱟᱹᱢᱤᱭᱟ᱾ ᱟᱨ ᱢᱮᱱᱠᱷᱟᱱ ᱤᱧ ᱢᱮᱱᱮᱫᱼᱟ ᱡᱮ ᱜᱤᱫᱽᱨᱟᱹ ᱦᱚᱸ ᱡᱩᱫᱤ ᱥᱮᱸᱜᱮᱞ ᱠᱚ ᱞᱟᱜᱟᱣ ᱠᱮᱜᱼᱟ, ᱛᱚ ᱚᱱᱟ ᱨᱮᱱᱟᱜ ᱫᱳᱥ ᱫᱚ ᱜᱟᱨᱡᱮᱱ ᱴᱷᱮᱱ ᱢᱮᱱᱟᱜᱼᱟ᱾ ᱜᱟᱨᱡᱮᱱ ᱴᱷᱮᱱ ᱱᱚᱣᱟ ᱤᱭᱟᱹᱛᱮ ᱢᱮᱱᱟᱜᱼᱟ, ᱡᱩᱫᱤ ᱜᱤᱫᱽᱨᱟᱹ ᱟᱵᱚ ᱱᱤᱛᱚᱜ ᱦᱟᱹᱵᱤᱡ ᱵᱟᱵᱚᱱ ᱵᱩᱡᱷᱟᱹᱣ ᱫᱟᱲᱮ ᱟᱠᱟᱫ ᱠᱚᱣᱟ ᱡᱮ ᱡᱟᱦᱮᱨ ᱛᱷᱟᱱ ᱫᱚ ᱢᱤᱫᱴᱮᱱ ᱟᱵᱚᱣᱟᱜ ᱢᱚᱡᱽ ᱡᱤᱱᱤᱥ ᱠᱟᱱᱟ, ᱡᱟᱦᱮᱨ ᱛᱷᱟᱱ ᱫᱚ ᱟᱵᱚᱣᱟᱜ ᱫᱷᱚᱨᱚᱢ ᱛᱷᱟᱱ ᱠᱟᱱᱟ, ᱱᱚᱰᱮ ᱫᱚ ᱵᱚᱸᱜᱟ ᱵᱩᱨᱩ ᱠᱚ ᱛᱟᱦᱮᱱ ᱠᱟᱱᱟ, ᱱᱚᱰᱮ ᱫᱚ ᱥᱮᱸᱜᱮᱞ ᱫᱚ ᱵᱟᱝ ᱞᱟᱜᱟᱣ ᱞᱟᱹᱠᱛᱤ ᱠᱟᱱᱟ, ᱥᱮ ᱡᱟᱦᱟᱱᱟᱜ ᱜᱮ ᱱᱚᱰᱮ ᱵᱟᱹᱲᱤᱡ ᱵᱟᱝ ᱞᱟᱹᱠᱛᱤ ᱠᱟᱱᱟ, ᱵᱟᱝ ᱫᱚ ᱛᱷᱩ ᱞᱟᱹᱠᱛᱤ ᱠᱟᱱᱟ ᱥᱮ ᱡᱟᱦᱟᱱᱟᱜ ᱜᱮ ᱵᱟᱝ ᱞᱟᱹᱠᱛᱤ ᱠᱟᱱᱟ, ᱚᱱᱟ ᱠᱚᱫᱚ ᱟᱹᱰᱤ ᱵᱟᱹᱲᱤᱡ ᱠᱟᱱᱟ᱾ ᱢᱮᱱᱠᱷᱟᱱ ᱱᱚᱣᱟ ᱟᱵᱚ ᱟᱵᱚᱨᱮᱱ ᱜᱤᱫᱽᱨᱟᱹ ᱵᱟᱵᱚᱱ ᱵᱩᱡᱷᱟᱹᱣ ᱠᱚ ᱛᱟᱦᱮᱱᱟ᱾ ᱱᱚᱣᱟ ᱵᱚᱱ ᱵᱩᱡᱷᱟᱹᱣ ᱠᱚᱣᱟ ᱛᱚᱵᱮ ᱛᱚ ᱱᱤᱛᱚᱜ ᱜᱮ ᱩᱱᱤ ᱜᱤᱫᱽᱨᱟᱹ ᱜᱮ ᱦᱟᱸᱜ ᱠᱟᱹᱞᱤ ᱛᱷᱟᱱ ᱥᱮ ᱫᱩᱨᱜᱟᱹ ᱛᱷᱟᱱ ᱨᱮ ᱚᱸᱰᱮ ᱵᱟᱹᱲᱤᱡ ᱵᱟᱭ ᱠᱟᱹᱢᱤᱭᱟ, ᱵᱟᱫᱢᱟᱥᱤ ᱵᱟᱭ ᱠᱟᱹᱢᱤᱭᱟ᱾ ᱪᱮᱫᱟᱜ ᱥᱮ ᱚᱸᱰᱮ ᱧᱩᱛᱩᱢ ᱛᱮᱫᱚ, ᱠᱟᱹᱞᱤ ᱛᱷᱟᱱ ᱥᱮ ᱫᱩᱨᱜᱟᱹ ᱛᱷᱟᱱ ᱧᱩᱛᱩᱢ ᱛᱮᱫᱚ ᱩᱱᱤᱭᱟᱜ ᱵᱚᱛᱚᱨ ᱛᱟᱦᱮᱱᱟ, ᱢᱮᱱᱟᱭ ᱯᱟᱞᱮ ᱪᱮᱫ ᱦᱩᱭᱩᱜᱼᱟ, ᱱᱚᱰᱮ ᱢᱟ ᱵᱚᱸᱜᱟ ᱠᱚ ᱢᱮᱱᱟᱜ ᱠᱚᱣᱟ, ᱵᱚᱸᱜᱟ ᱵᱩᱨᱩ ᱠᱚ ᱢᱮᱱᱟᱜ ᱠᱚᱣᱟ, ᱟᱨ ᱟᱢ ᱦᱚᱸ ᱚᱸᱰᱮᱢ ᱢᱮᱛᱟᱭᱟ ᱚᱸᱰᱮ ᱫᱚ ᱟᱞᱚᱢ ᱛᱷᱩᱭᱟ ᱥᱮ ᱟᱞᱚᱢ ᱵᱟᱹᱲᱤᱡᱟ ᱚᱱᱟ ᱡᱟᱭᱜᱟ ᱫᱚ᱾ ᱛᱚ ᱚᱱᱟᱜᱮ ᱤᱧ ᱢᱮᱱᱟ, ᱡᱩᱫᱤ ᱩᱱᱤ ᱜᱤᱫᱽᱨᱟᱹ ᱜᱮ ᱪᱮᱫᱟᱜ ᱚᱸᱰᱮ ᱠᱟᱹᱞᱤ ᱛᱷᱟᱱ ᱨᱮ ᱪᱟᱞᱟᱣ ᱠᱟᱛᱮ ᱚᱸᱰᱮ ᱫᱟᱹᱛ ᱛᱮ ᱵᱟᱠᱚ ᱞᱟᱭᱮᱜᱼᱟ ᱥᱮ ᱡᱟᱦᱟᱱᱟᱜ ᱚᱸᱰᱮ ᱵᱟᱠᱚ ᱛᱷᱩᱭᱮᱜᱼᱟ ᱥᱮ ᱚᱸᱰᱮ ᱵᱟᱠᱚ ᱚᱡᱽᱨᱟᱭᱮᱜᱼᱟ? ᱪᱮᱫᱟᱜ? ᱪᱮᱫᱟᱜ ᱥᱮ ᱩᱱᱠᱩᱣᱟᱜ ᱵᱚᱛᱚᱨ ᱢᱮᱱᱟᱜ ᱛᱟᱠᱚᱣᱟ᱾ ᱟᱵᱚ ᱵᱚᱱ ᱥᱤᱠᱷᱟᱹᱣ ᱟᱠᱟᱫ ᱠᱚᱣᱟ ᱡᱮ ᱚᱱᱟ ᱫᱚ ᱫᱷᱚᱨᱚᱢ ᱛᱷᱟᱱ ᱠᱟᱱᱟ, ᱢᱮᱱᱠᱷᱟᱱ ᱟᱵᱚ ᱫᱚ ᱱᱚᱣᱟ ᱫᱚ ᱵᱟᱵᱚᱱ ᱴᱷᱤᱠᱟᱹᱣᱮᱫ ᱠᱚᱣᱟ ᱡᱮ ᱱᱚᱣᱟ ᱫᱚ ᱫᱷᱚᱨᱚᱢ ᱛᱷᱟᱱ ᱠᱟᱱᱟ, ᱱᱚᱣᱟ ᱡᱟᱦᱮᱨ ᱛᱷᱟᱱ ᱫᱚ ᱟᱵᱚᱣᱟᱜ ᱫᱷᱚᱨᱚᱢ ᱛᱷᱟᱱ ᱠᱟᱱᱟ, ᱱᱚᱰᱮ ᱫᱚ ᱵᱚᱸᱜᱟ ᱵᱩᱨᱩ ᱠᱚ ᱛᱟᱦᱮᱱ ᱠᱟᱱᱟ, ᱱᱚᱣᱟ ᱜᱮ ᱟᱵᱚᱣᱟᱜ ᱟᱥᱚᱞ ᱫᱷᱚᱨᱚᱢ ᱛᱷᱟᱱ ᱠᱟᱱᱟ, ᱱᱚᱰᱮ ᱫᱚ ᱮᱠᱫᱚᱢ ᱥᱟᱯᱷᱟ ᱥᱟᱹᱯᱷᱤ ᱠᱟᱛᱮ ᱪᱟᱞᱟᱜ ᱞᱟᱹᱠᱛᱤ ᱠᱟᱱᱟ, ᱱᱚᱰᱮ ᱫᱚ ᱡᱚᱦᱟᱨ ᱞᱟᱹᱠᱛᱤ ᱠᱟᱱᱟ᱾ ᱪᱮᱫ ᱜᱮ ᱵᱟᱵᱚᱱ ᱥᱤᱠᱷᱟᱹᱣᱮᱫ ᱠᱚᱣᱟ, ᱪᱮᱫ ᱜᱮ ᱵᱟᱵᱚᱱ ᱥᱤᱠᱷᱟᱹᱣᱮᱫ ᱠᱚᱣᱟ᱾ ᱚᱱᱟ ᱠᱷᱟᱹᱛᱤᱨ ᱛᱮᱜᱮ ᱩᱱᱠᱩ ᱫᱚ ᱯᱟᱞᱮ ᱱᱚᱰᱮ ᱥᱮᱸᱜᱮᱞ ᱠᱚ ᱞᱟᱜᱟᱣ ᱠᱮᱫᱼᱟ᱾ ᱟᱨ ᱡᱩᱫᱤ ᱜᱟᱨᱡᱮᱱ ᱡᱩᱫᱤ ᱟᱵᱚ ᱵᱚᱱ ᱜᱤᱫᱽᱨᱟᱹ ᱵᱚᱱ ᱥᱤᱠᱷᱟᱹᱣ ᱠᱮᱠᱚᱣᱟ, ᱜᱤᱫᱽᱨᱟᱹ ᱡᱩᱫᱤ ᱵᱚᱱ ᱪᱮᱫ ᱟᱠᱚ ᱠᱮᱭᱟ ᱡᱮ ᱱᱚᱣᱟ ᱫᱚ ᱡᱟᱦᱮᱨ ᱛᱷᱟᱱ ᱠᱟᱱᱟ, ᱱᱚᱰᱮ ᱫᱚ ᱟᱹᱰᱤ ᱫᱷᱚᱨᱚᱢ ᱛᱷᱟᱱ ᱠᱟᱱᱟ, ᱱᱚᱰᱮ ᱡᱩᱫᱤ ᱥᱮᱸᱜᱮᱞᱮᱢ ᱞᱟᱜᱟᱣ ᱞᱮᱠᱷᱟᱱ ᱟᱢᱟᱜ ᱯᱟᱯ ᱦᱩᱭᱩᱜᱼᱟ ᱥᱮ ᱱᱚᱰᱮ ᱥᱮᱸᱜᱮᱞᱮᱢ ᱞᱟᱜᱟᱣ ᱞᱮᱠᱷᱟᱱ ᱟᱢᱟᱜ ᱵᱟᱹᱲᱤᱡ ᱦᱩᱭᱩᱜᱼᱟ, ᱱᱚᱣᱟ ᱠᱚ ᱟᱵᱚ ᱵᱟᱵᱚᱱ ᱥᱤᱠᱷᱟᱹᱣᱮᱫ ᱠᱚᱣᱟ᱾ ᱵᱟᱵᱚᱱ ᱥᱤᱠᱷᱟᱹᱣᱮᱫ ᱠᱚ ᱠᱷᱟᱹᱛᱤᱨ ᱛᱮ ᱩᱱᱠᱩ ᱱᱚᱰᱮ ᱥᱮᱸᱜᱮᱞ ᱠᱚ ᱞᱟᱜᱟᱣᱮᱫᱼᱟ᱾ ᱟᱨ ᱵᱟᱠᱷᱟᱱ ᱫᱚ ᱯᱟᱞᱮ ᱤᱧᱟᱹᱜ ᱢᱮᱱ ᱦᱤᱥᱟᱹᱵ ᱫᱚ ᱥᱮᱸᱜᱮᱞ ᱫᱚ ᱵᱟᱠᱚ ᱞᱟᱜᱟᱣ ᱠᱮᱭᱟ ᱩᱱᱠᱩ ᱜᱤᱫᱽᱨᱟᱹ ᱫᱚ᱾ ᱟᱨ ᱞᱟᱹᱴᱩ ᱞᱟᱹᱴᱩ ᱦᱚᱲ ᱦᱚᱸ ᱡᱟᱦᱟᱸᱭ ᱱᱚᱰᱮ ᱥᱮᱸᱜᱮᱞ ᱯᱮ ᱞᱟᱜᱟᱣ ᱠᱮᱜᱼᱟ, ᱯᱟᱞᱮ ᱩᱱᱠᱩ ᱱᱚᱣᱟ ᱠᱚ ᱦᱩᱫᱤᱥᱮᱜᱼᱟ᱾ ᱞᱟᱦᱟ ᱦᱚᱸ ᱚᱱᱠᱟ ᱦᱩᱭ ᱵᱟᱲᱟ ᱟᱠᱟᱱ ᱜᱮᱭᱟ, ᱟᱞᱮ ᱦᱚᱸᱠᱚ ᱢᱮᱱ ᱵᱟᱲᱟ ᱟᱠᱟᱫ ᱞᱮᱜᱮᱭᱟ ᱡᱮ ᱟᱯᱮ ᱚᱱᱛᱮᱱ ᱠᱚ ᱱᱚᱰᱮ ᱡᱚᱦᱟᱨ ᱯᱮ ᱦᱤᱡᱩᱜ ᱠᱟᱱᱟ ᱥᱮ ᱪᱮᱫ, ᱚᱱᱠᱟᱱᱟᱜ ᱠᱟᱛᱷᱟ ᱦᱚᱸᱠᱚ ᱢᱮᱱ ᱠᱟᱜ ᱜᱮᱭᱟ᱾ ᱟᱞᱮ ᱞᱮ ᱟᱸᱡᱚᱢ ᱟᱠᱟᱫᱼᱟ, ᱥᱟᱭᱤᱰ ᱠᱷᱚᱱ ᱚᱱᱠᱟ ᱞᱮ ᱟᱸᱡᱚᱢ ᱟᱠᱟᱫᱼᱟ ᱡᱮ ᱱᱚᱰᱮ ᱯᱮ ᱡᱚᱦᱟᱨᱮᱜᱼᱟ, ᱦᱟᱱᱟ ᱰᱤ ᱨᱮ ᱱᱚᱰᱮ ᱠᱚ ᱦᱤᱡᱩᱜ ᱠᱟᱱᱟ᱾ ᱢᱮᱱᱠᱷᱟᱱ ᱤᱧ ᱢᱮᱱᱟ ᱱᱚᱣᱟ ᱫᱚ ᱜᱚᱴᱟ ᱥᱩᱠᱡᱚᱲᱟ ᱨᱮᱱᱟᱜ ᱠᱟᱱ ᱛᱟᱵᱚᱱᱟ, ᱟᱨ ᱜᱚᱴᱟ ᱥᱩᱠᱡᱚᱲᱟ ᱨᱮᱱᱟᱜ ᱠᱟᱱ ᱛᱟᱵᱚᱱᱟ᱾ ᱟᱨ ᱱᱚᱣᱟ ᱫᱚ ᱡᱟᱦᱮᱨ ᱛᱷᱟᱱ ᱠᱟᱱᱟ, ᱱᱚᱣᱟ ᱫᱚ ᱟᱵᱚᱣᱟᱜ ᱵᱚᱸᱜᱟ ᱛᱷᱟᱱ ᱠᱟᱱᱟ, ᱱᱚᱰᱮ ᱫᱚ ᱥᱟᱱᱟᱢ ᱦᱚᱲ ᱵᱚ ᱡᱚᱦᱟᱨ ᱫᱟᱲᱮᱭᱟᱜᱼᱟ᱾ ᱡᱮᱢᱚᱱ ᱫᱤᱠᱩ ᱠᱚ ᱡᱟᱦᱟᱸ ᱨᱮᱱ ᱜᱮ ᱵᱤᱫᱮᱥ ᱨᱮᱱ ᱦᱚᱸ ᱦᱮᱡ ᱠᱟᱛᱮ ᱡᱩᱫᱤ ᱟᱠᱚᱣᱟᱜ ᱢᱚᱱᱫᱤᱨ ᱨᱮ ᱡᱚᱦᱟᱨᱟ, ᱛᱚ ᱡᱟᱦᱟᱱᱟᱜ ᱫᱚ ᱵᱟᱠᱚ ᱢᱮᱛᱟᱭᱟ᱾ ᱚᱱᱠᱟ ᱜᱮ ᱟᱞᱮ ᱡᱩᱫᱤ ᱱᱚᱰᱮ ᱦᱮᱡ ᱠᱟᱛᱮ ᱞᱮ ᱡᱚᱦᱟᱨᱮᱜᱼᱟ, ᱟᱨ ᱚᱱᱟ ᱥᱟᱶᱛᱮ ᱱᱚᱰᱮ ᱦᱟᱨᱟ ᱵᱩᱨᱩ ᱞᱟᱹᱜᱤᱫ, ᱱᱚᱣᱟ ᱡᱟᱦᱮᱨ ᱛᱷᱟᱱ ᱦᱟᱨᱟ ᱵᱩᱨᱩ ᱞᱟᱹᱜᱤᱫ ᱡᱩᱫᱤ ᱠᱟᱹᱣᱰᱤ ᱞᱮ ᱮᱢᱚᱜ ᱠᱟᱱᱟ, ᱴᱟᱠᱟ ᱞᱮ ᱮᱢᱚᱜ ᱠᱟᱱᱟ, ᱟᱨ ᱚᱱᱟ ᱥᱟᱶᱛᱮ ᱱᱚᱰᱮ ᱞᱮ ᱡᱚᱛᱚᱱᱮᱜᱼᱟ, ᱛᱚ ᱚᱱᱟ ᱫᱚ ᱚᱠᱟᱴᱟᱜ ᱵᱟᱹᱲᱤᱡ ᱠᱟᱱᱟ? ᱚᱱᱟ ᱵᱚᱫᱚᱞ ᱢᱟ ᱟᱞᱮ ᱥᱟᱨᱦᱟᱣ ᱞᱟᱹᱠᱛᱤ ᱠᱟᱱᱟ᱾ ᱢᱮᱱᱠᱷᱟᱱ ᱥᱟᱨᱦᱟᱣ ᱫᱚ ᱵᱟᱝ, ᱢᱤᱫ ᱵᱟᱨ ᱦᱚᱲ ᱱᱚᱝᱠᱟ ᱦᱚᱸ ᱢᱮᱱᱟᱜ ᱠᱚᱣᱟ ᱡᱟᱦᱟᱸᱭ ᱫᱚ ᱥᱟᱨᱦᱟᱣ ᱫᱚ ᱵᱟᱝ, ᱚᱱᱟ ᱵᱚᱫᱚᱞ ᱵᱮᱥᱟᱨᱦᱟᱣ ᱠᱚ ᱮᱢ ᱛᱟᱦᱮᱱᱟ, ᱩᱱᱠᱩ ᱵᱟᱹᱲᱤᱡ ᱠᱚ ᱦᱩᱫᱤᱥ ᱛᱟᱦᱮᱱᱟ᱾ ᱢᱮᱱᱠᱷᱟᱱ ᱱᱚᱣᱟ ᱫᱚ ᱟᱹᱰᱤ ᱵᱟᱹᱲᱤᱡ ᱦᱩᱫᱤᱥ ᱠᱟᱱᱟ᱾ ᱪᱮᱫᱟᱜ ᱥᱮ ᱟᱢ ᱡᱟᱦᱟᱸᱭ ᱵᱟᱧᱪᱟᱣᱮᱫ ᱢᱮᱭᱟ, ᱟᱛᱳ ᱦᱚᱲ ᱡᱟᱦᱟᱸᱭ ᱵᱟᱧᱪᱟᱣᱮᱫ ᱢᱮᱭᱟ, ᱩᱱᱤ ᱪᱮᱛᱟᱱ ᱨᱮᱜᱮ ᱟᱢ ᱵᱟᱹᱲᱤᱡ ᱮᱢ ᱦᱩᱫᱤᱥ ᱮᱫᱟ᱾ ᱩᱱᱤ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱩᱱᱠᱩ ᱠᱚ ᱪᱮᱛᱟᱱ ᱨᱮᱜᱮ ᱵᱟᱹᱲᱤᱡ ᱮᱢ ᱦᱩᱫᱤᱥ ᱮᱫᱟ᱾ ᱩᱱᱠᱩ ᱫᱮᱵᱟ ᱥᱮᱵᱟ ᱞᱟᱹᱜᱤᱫ ᱡᱟᱦᱟᱸᱭ ᱦᱤᱡᱩᱜ ᱠᱟᱱᱟ, ᱩᱱᱠᱩᱣᱟᱜ ᱛᱷᱟᱱ ᱵᱟᱧᱪᱟᱣ ᱞᱟᱹᱜᱤᱫ ᱡᱟᱦᱟᱸᱭ ᱦᱤᱡᱩᱜ ᱠᱟᱱᱟ, ᱩᱱᱤᱜᱮ ᱟᱢᱮᱢ ᱨᱟᱹᱜᱤᱭᱟᱭ ᱠᱟᱱᱟ᱾ ᱱᱚᱣᱟ ᱢᱟ ᱟᱹᱰᱤ ᱢᱟᱨᱟᱝ, ᱤᱧᱤᱧ ᱢᱮᱱᱟ, ᱱᱚᱣᱟ ᱫᱚ ᱢᱤᱫᱴᱮᱱ ᱯᱟᱯ ᱦᱚᱸ ᱠᱟᱱᱟ᱾ ᱡᱩᱫᱤ ᱡᱟᱦᱮᱨ ᱛᱷᱟᱱ ᱢᱮᱱᱟᱢ ᱡᱮ ᱠᱟᱹᱞᱤ ᱛᱷᱟᱱ ᱪᱟᱞᱟᱜ, ᱠᱟᱹᱞᱤ ᱛᱷᱟᱱ ᱨᱮ ᱡᱩᱫᱤ ᱵᱟᱹᱲᱤᱡ ᱤᱧ ᱠᱟᱹᱢᱤ ᱞᱮᱠᱷᱟᱱ ᱚᱱᱟ ᱯᱟᱯ ᱦᱩᱭᱩᱜ ᱛᱤᱧᱟᱹ, ᱛᱚ ᱱᱚᱰᱮ ᱵᱟᱹᱲᱤᱡ ᱮᱢ ᱠᱟᱹᱢᱤᱭᱮᱫᱟ, ᱛᱚ ᱱᱚᱰᱮ ᱫᱚ ᱰᱚᱵᱚᱞ ᱯᱟᱯ ᱦᱩᱭᱩᱜ ᱛᱟᱢᱟ᱾ ᱱᱚᱣᱟ ᱫᱚ ᱮᱠᱫᱚᱢ ᱜᱮ ᱵᱟᱝ ᱞᱟᱹᱠᱛᱤ ᱠᱟᱱᱟ ᱱᱚᱝᱠᱟ ᱫᱚ᱾ ᱟᱨ ᱫᱚᱥᱟᱨ ᱠᱟᱛᱷᱟ ᱠᱟᱱᱟ ᱡᱮ ᱡᱟᱦᱟᱸᱭ ᱠᱚᱠᱚ ᱢᱮᱱᱫᱟ, ᱵᱟ ᱛᱷᱤᱨ ᱠᱚᱜᱼᱟ ᱵᱚᱱ, ᱪᱮᱠᱟᱭᱟᱢ, ᱥᱮᱸᱜᱮᱞ ᱞᱟᱜᱟᱣ ᱮᱱ ᱠᱷᱟᱱ ᱞᱟᱜᱟᱣ ᱠᱮᱫᱟ ᱠᱚ, ᱵᱷᱩᱞ ᱛᱮᱠᱚ ᱞᱟᱜᱟᱣ ᱠᱮᱫᱟ, ᱛᱚ ᱛᱷᱤᱨ ᱠᱚᱜᱼᱟ ᱵᱚᱱ᱾ ᱛᱚ ᱛᱷᱤᱨ ᱠᱚᱜ ᱫᱚ ᱵᱟᱝ ᱞᱟᱹᱠᱛᱤ ᱠᱟᱱᱟ᱾ ᱪᱮᱫᱟᱜ ᱥᱮ ᱱᱤᱛᱚᱜ ᱡᱩᱫᱤ ᱩᱱᱠᱩ ᱵᱟᱵᱚᱱ ᱥᱚᱱᱛᱚᱨ ᱠᱚᱣᱟ, ᱱᱤᱛᱚᱜ ᱡᱩᱫᱤ ᱵᱟᱵᱚᱱ ᱥᱚᱱᱛᱚᱨ ᱠᱚᱣᱟ ᱡᱮ ᱱᱚᱣᱟ ᱫᱚ ᱟᱵᱚᱣᱟᱜ ᱡᱟᱦᱮᱨ ᱛᱷᱟᱱ ᱠᱟᱱᱟ, ᱱᱚᱸᱰᱮ ᱫᱚ ᱥᱮᱸᱜᱮᱞ ᱵᱟᱝ ᱞᱟᱜᱟᱣ ᱞᱟᱹᱠᱛᱤ ᱠᱟᱱᱟ, ᱛᱚ ᱛᱟᱭᱚᱢ ᱫᱤᱱ ᱟᱨᱦᱚᱸ ᱱᱚᱝᱠᱟ ᱠᱚ ᱵᱷᱩᱞ ᱠᱚ ᱠᱟᱹᱢᱤᱭᱟ᱾ ᱩᱱᱠᱩ ᱜᱤᱫᱽᱨᱟᱹ ᱡᱩᱫᱤ ᱵᱮᱵᱩᱡᱽ ᱜᱮᱭᱟ ᱠᱚ, ᱴᱷᱤᱠ ᱜᱮᱭᱟ, ᱤᱧ ᱢᱮᱱᱮᱫᱼᱟ ᱵᱮᱵᱩᱡᱽ ᱜᱮᱭᱟ ᱠᱚ, ᱛᱚ ᱛᱟᱭᱚᱢ ᱛᱮ ᱟᱨᱦᱚᱸ ᱵᱮᱵᱩᱡᱽ ᱜᱮᱠᱚ ᱛᱟᱦᱮᱱᱟ᱾ ᱩᱱᱠᱩ ᱵᱟᱠᱚ ᱵᱩᱡᱽ ᱫᱟᱲᱮᱭᱟᱜᱼᱟ ᱡᱮ ᱱᱚᱰᱮ ᱫᱚ ᱥᱮᱸᱜᱮᱞ ᱵᱟᱝ ᱞᱟᱜᱟᱣ ᱞᱟᱹᱠᱛᱤ ᱠᱟᱱᱟ᱾ ᱟᱨᱦᱚᱸ ᱱᱚᱝᱠᱟ ᱜᱮ ᱫᱟᱨᱮ ᱦᱟᱨᱟᱜᱼᱟ, ᱟᱨᱦᱚᱸ ᱱᱚᱝᱠᱟ ᱜᱮ ᱜᱷᱟᱥ ᱦᱟᱨᱟᱜᱼᱟ, ᱟᱨᱦᱚᱸ ᱱᱚᱝᱠᱟ ᱜᱮ ᱞᱚᱵᱽ ᱜᱮᱠᱚ ᱧᱮᱞᱟ, ᱟᱨᱦᱚᱸ ᱥᱮᱸᱜᱮᱞ ᱠᱚ ᱞᱟᱜᱟᱣᱟ᱾ ᱟᱨ ᱚᱱᱠᱟ ᱜᱮ ᱞᱟᱹᱴᱩ ᱦᱚᱲ ᱦᱚᱸ ᱟᱨᱦᱚᱸ ᱱᱚᱝᱠᱟ ᱜᱮ ᱫᱟᱨᱮ ᱦᱟᱨᱟᱜᱼᱟ, ᱟᱨᱦᱚᱸ ᱱᱚᱝᱠᱟ ᱜᱮ ᱜᱷᱟᱥ ᱦᱟᱨᱟᱜᱼᱟ, ᱟᱨᱦᱚᱸ ᱵᱟᱹᱲᱤᱡ ᱜᱮᱠᱚ ᱵᱩᱡᱷᱟᱹᱣᱟ, ᱟᱨᱦᱚᱸ ᱥᱮᱸᱜᱮᱞ ᱠᱚ ᱞᱟᱜᱟᱣᱟ᱾ ᱚᱱᱟ ᱠᱷᱟᱹᱛᱤᱨ ᱛᱮ ᱩᱱᱠᱩ ᱠᱚᱫᱚ ᱵᱩᱡᱷᱟᱹᱣ ᱞᱟᱹᱜᱤᱫ ᱟᱵᱚ ᱢᱤᱴᱤᱝ ᱫᱚᱦᱚ ᱜᱮ ᱦᱩᱭᱩᱜᱼᱟ᱾ ᱢᱤᱴᱤᱝ ᱫᱚᱦᱚ ᱠᱟᱛᱮ ᱩᱱᱠᱩ ᱢᱮᱛᱟᱣ ᱠᱚ ᱦᱩᱭᱩᱜᱼᱟ ᱡᱮ ᱱᱚᱣᱟ ᱞᱟᱹᱭ ᱯᱮ ᱡᱮ ᱚᱠᱚᱭ ᱱᱚᱰᱮ ᱥᱮᱸᱜᱮᱞ ᱯᱮ ᱞᱟᱜᱟᱣ ᱠᱟᱜᱼᱟ᱾ ᱡᱩᱫᱤ ᱟᱯᱮ ᱯᱮ ᱞᱟᱜᱟᱣ ᱠᱟᱜᱼᱟ ᱛᱚ ᱞᱟᱹᱭ ᱯᱮ, ᱟᱨ ᱵᱟᱝᱠᱷᱟᱱ ᱫᱚ ᱱᱚᱰᱮ ᱫᱟᱜ ᱫᱩᱞ ᱦᱩᱭᱩᱜᱼᱟ ᱟᱨ ᱟᱯᱮ ᱥᱟᱹᱡᱟᱹᱭ ᱧᱟᱢ ᱦᱚᱪᱚ ᱯᱮ ᱦᱩᱭᱩᱜᱼᱟ᱾ ᱛᱚ ᱚᱱᱟ ᱤᱭᱟᱹᱛᱮ ᱤᱧ ᱫᱚ ᱡᱟᱹᱥᱛᱤ ᱫᱚ ᱱᱤᱛᱚᱜ ᱫᱚ ᱵᱟᱹᱧ ᱨᱚᱲᱟ᱾ ᱟᱹᱰᱤ ᱠᱷᱟᱨᱟᱯ ᱤᱧ ᱵᱩᱡᱷᱟᱹᱣᱮᱫᱼᱟ, ᱟᱹᱰᱤ ᱫᱩᱠ ᱤᱧ ᱵᱩᱡᱷᱟᱹᱣᱮᱫᱼᱟ ᱡᱮ ᱩᱱᱟᱹᱜ ᱵᱚᱪᱷᱚᱨ ᱡᱚᱛᱚᱱ ᱠᱟᱛᱮ, ᱩᱱᱟᱹᱜ ᱚᱲᱟᱜ ᱨᱮᱱᱟᱜ ᱠᱟᱹᱢᱤ ᱵᱟᱹᱜᱤ ᱠᱟᱛᱮ ᱱᱚᱰᱮ ᱦᱮᱡ ᱠᱟᱛᱮ ᱡᱮ ᱡᱚᱛᱚᱱ ᱠᱟᱛᱮ ᱚᱱᱟ ᱦᱟᱨᱟ ᱦᱩᱭᱱᱟ, ᱦᱟᱨᱟ ᱠᱟᱛᱮ ᱱᱤᱛ ᱥᱮᱸᱜᱮᱞ ᱞᱟᱜᱟᱣ ᱠᱟᱛᱮ ᱢᱤᱫ ᱫᱤᱱ ᱨᱮᱠᱚ ᱪᱟᱵᱟ ᱜᱚᱫ ᱠᱟᱫᱟ᱾ ᱛᱚ ᱱᱚᱣᱟ ᱫᱚ ᱤᱧ ᱢᱮᱛᱟ ᱠᱚᱣᱟ ᱩᱱᱠᱩ ᱠᱚᱦᱚᱸ, ᱦᱚᱲ ᱦᱚᱸ, ᱡᱟᱦᱟᱸᱭ ᱡᱩᱫᱤ ᱟᱞᱮ ᱯᱮ ᱨᱟᱹᱜᱤᱭᱟᱞᱮ ᱠᱟᱱᱟ, ᱚᱱᱟ ᱠᱷᱟᱹᱛᱤᱨ ᱛᱮ ᱡᱩᱫᱤ ᱱᱚᱰᱮ ᱥᱮᱸᱜᱮᱞ ᱯᱮ ᱞᱟᱜᱟᱣ ᱠᱟᱜᱼᱟ, ᱛᱚ ᱤᱧᱤᱧ ᱢᱮᱱᱟ ᱡᱮ ᱱᱚᱣᱟ ᱫᱚ ᱤᱧᱟᱹᱜ ᱦᱚᱸ ᱵᱟᱝ ᱠᱟᱱᱟ, ᱚᱠᱚᱭᱟᱜ ᱦᱚᱸ ᱵᱟᱝ ᱠᱟᱱᱟ, ᱵᱟᱝ ᱫᱚ ᱟᱢᱟᱜ ᱠᱟᱱᱟ, ᱵᱟᱝ ᱫᱚ ᱤᱧᱟᱹᱜ ᱠᱟᱱᱟ᱾ ᱤᱧ ᱱᱚᱰᱮᱧ ᱡᱚᱛᱚᱱ ᱞᱮᱠᱷᱟᱱ ᱤᱧᱟᱹᱜ ᱫᱷᱚᱨᱚᱢ ᱦᱩᱭᱩᱜᱼᱟ, ᱤᱧᱟᱹᱜ ᱫᱚ ᱱᱚᱣᱟ ᱫᱚ ᱫᱟᱨᱮ ᱫᱚ ᱵᱟᱝ ᱦᱩᱭᱩᱜᱼᱟ, ᱤᱧ ᱫᱚ ᱫᱟᱨᱮ ᱫᱚ ᱱᱚᱰᱮ ᱫᱚ ᱠᱷᱚᱡ ᱫᱚ ᱵᱟᱹᱧ ᱤᱫᱤᱭᱟ, ᱥᱮ ᱚᱠᱚᱭ ᱦᱚᱸ ᱵᱟᱵᱚᱱ ᱤᱫᱤ ᱫᱟᱲᱮᱭᱟᱜᱼᱟ᱾ ᱱᱚᱣᱟ ᱫᱚ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱩᱠᱩ ᱠᱚᱣᱟᱜ ᱜᱮ ᱠᱟᱱᱟ᱾ ᱟᱨ ᱱᱚᱣᱟ ᱫᱚ ᱟᱵᱚ ᱥᱟᱱᱟᱢ 16 ᱟᱱᱟᱣᱟᱜ ᱠᱟᱱᱟ᱾ ᱤᱧ ᱪᱟᱦᱮᱧ ᱡᱚᱛᱚᱱ, ᱪᱟᱦᱮ ᱟᱢᱮᱢ ᱡᱚᱛᱚᱱ, ᱢᱤᱫ ᱦᱚᱲᱮ ᱡᱚᱛᱚᱱ ᱨᱮᱦᱚᱸ ᱥᱟᱱᱟᱢ ᱦᱚᱲᱟᱜ ᱜᱮ ᱩᱱᱤ ᱫᱚᱭ ᱡᱚᱛᱚᱱ ᱫᱟ᱾ ᱤᱧ ᱞᱟᱹᱜᱤᱫ ᱫᱚ ᱵᱟᱹᱧ ᱡᱚᱛᱚᱱ ᱫᱟ, ᱱᱚᱰᱮ ᱠᱷᱚᱡ ᱫᱟᱨᱮ ᱫᱚ ᱤᱧ ᱫᱚ ᱵᱟᱹᱧ ᱢᱟᱜ ᱤᱫᱤᱭᱟ, ᱥᱮ ᱟᱢ ᱦᱚᱸ ᱵᱟᱢ ᱢᱟᱜ ᱤᱫᱤ ᱫᱟᱲᱮᱭᱟᱜᱼᱟ, ᱚᱠᱚᱭ ᱜᱮ ᱵᱟᱭ ᱢᱟᱜ ᱤᱫᱤ ᱫᱟᱲᱮᱭᱟᱜᱼᱟ᱾ ᱛᱚ ᱚᱱᱟ ᱤᱭᱟᱹᱛᱮ ᱥᱟᱨᱦᱟᱣ ᱞᱟᱹᱠᱛᱤ ᱠᱟᱱᱟ, ᱢᱮᱱᱠᱷᱟᱱ ᱵᱟᱝ, ᱟᱢ ᱦᱤᱥᱟᱹ ᱥᱩᱭᱟᱹ ᱠᱟᱛᱮ ᱱᱚᱰᱮ ᱥᱮᱸᱜᱮᱞ ᱮᱢ ᱞᱟᱜᱟᱣ ᱫᱟ᱾ ᱱᱚᱰᱮ ᱥᱮᱸᱜᱮᱞ ᱮᱢ ᱞᱟᱜᱟᱣ ᱫᱟ ᱢᱟᱱᱮ ᱟᱢᱟᱜ ᱫᱚ ᱦᱟᱛᱟᱝ ᱨᱮ ᱪᱮᱫ ᱦᱚᱸ ᱵᱟᱹᱱᱩᱜᱼᱟ᱾ ᱦᱟᱛᱟᱝ ᱨᱮ ᱡᱩᱫᱤ ᱱᱟᱥᱮᱱᱟᱜ ᱦᱚᱸ ᱛᱟᱦᱮᱸ ᱠᱚᱜ ᱛᱟᱢᱟ ᱵᱩᱫᱽᱫᱷᱤ, ᱛᱚ ᱱᱚᱰᱮ ᱫᱚ ᱥᱮᱸᱜᱮᱞ ᱫᱚ ᱵᱟᱢ ᱞᱟᱜᱟᱣ ᱠᱮᱭᱟ᱾ ᱟᱢ ᱫᱚ ᱦᱟᱛᱟᱝ ᱨᱮᱫᱚ ᱪᱮᱫ ᱜᱮ ᱵᱩᱫᱽᱫᱷᱤ ᱵᱟᱹᱱᱩᱜ ᱛᱟᱢᱟ᱾ ᱚᱱᱟ ᱤᱭᱟᱹᱛᱮ ᱤᱧᱤᱧ ᱢᱮᱱᱟ ᱡᱮ ᱡᱟᱦᱟᱸᱭ ᱜᱮᱯᱮ ᱞᱟᱜᱟᱣ ᱠᱟᱜ ᱛᱟᱵᱚᱱ, ᱠᱟᱹᱡ ᱡᱩᱫᱤ ᱯᱮ ᱵᱩᱡᱷᱟᱹᱣᱮᱫ ᱛᱟᱵᱚᱱᱟ, ᱛᱚ ᱥᱚᱫᱚᱨᱚᱜ ᱛᱟᱵᱚᱱ ᱯᱮ, ᱥᱚᱫᱚᱨ ᱠᱟᱛᱮ ᱞᱟᱹᱭ ᱛᱟᱵᱚᱱ ᱯᱮ ᱡᱮ ᱤᱧ ᱥᱮᱸᱜᱮᱞᱤᱧ ᱞᱟᱜᱟᱣ ᱠᱟᱜᱼᱟ, ᱟᱫᱚ ᱱᱚᱝᱠᱟ ᱫᱚ ᱵᱷᱩᱞ ᱫᱚ ᱵᱟᱹᱧ ᱠᱟᱹᱢᱤᱭᱟ᱾ ᱟᱨ ᱱᱚᱣᱟ ᱟᱹᱛᱩ ᱨᱮᱱ ᱥᱟᱶᱛᱮ ᱫᱤᱥᱚᱢ ᱦᱚᱲ ᱴᱷᱮᱱ ᱦᱚᱸ ᱱᱚᱣᱟ ᱢᱮᱱ ᱢᱮ ᱡᱮ ᱱᱚᱝᱠᱟ ᱫᱚ ᱟᱞᱚᱯᱮ ᱠᱟᱹᱢᱤ ᱵᱟᱲᱟᱭ ᱛᱟᱵᱚᱱᱟ, ᱱᱚᱣᱟ ᱫᱚ ᱟᱹᱰᱤ ᱵᱟᱹᱲᱤᱡ ᱠᱟᱹᱢᱤ ᱠᱟᱱᱟ᱾ ᱟᱨ ᱡᱩᱫᱤ ᱟᱯᱮ ᱨᱮᱱ ᱜᱤᱫᱽᱨᱟᱹ ᱠᱚ ᱞᱟᱜᱟᱣ ᱠᱟᱜᱼᱟ, ᱛᱚ ᱩᱱᱠᱩ ᱦᱚᱸ ᱠᱩᱞᱤ ᱠᱚ ᱛᱟᱵᱚᱱ ᱯᱮ, ᱩᱱᱠᱩ ᱦᱚᱸ ᱞᱟᱹᱭ ᱜᱮᱭᱟ ᱠᱚ, ᱪᱮᱫᱟᱜ ᱵᱟᱠᱚ ᱞᱟᱹᱭᱟ? ᱟᱯᱮ ᱴᱷᱮᱱ ᱡᱩᱫᱤ ᱵᱟᱠᱚ ᱞᱟᱹᱭᱟ, ᱛᱚᱵᱮ ᱚᱠᱚᱭ ᱴᱷᱮᱱ ᱠᱚ ᱞᱟᱹᱭᱟ? ᱡᱟᱹᱨᱩᱲ ᱠᱚ ᱞᱟᱹᱭ ᱜᱮᱭᱟ᱾ ᱟᱨ ᱩᱱᱠᱩ ᱢᱮᱛᱟ ᱠᱚ ᱛᱟᱵᱚᱱ ᱯᱮ ᱟᱨ ᱟᱯᱱᱟᱨ ᱟᱯᱱᱟᱨ ᱜᱤᱫᱽᱨᱟᱹ ᱥᱤᱠᱷᱟᱹᱣ ᱠᱚ ᱛᱟᱵᱚᱱ ᱯᱮ ᱛᱮᱦᱮᱧ ᱠᱷᱚᱱᱟᱜ ᱡᱮ ᱡᱟᱦᱮᱨ ᱛᱷᱟᱱ ᱜᱮ ᱟᱵᱚᱣᱟᱜ ᱥᱟᱱᱟᱢ ᱠᱷᱚᱱ ᱢᱟᱨᱟᱝ ᱛᱷᱟᱱ ᱠᱟᱱᱟ᱾ ᱠᱟᱹᱞᱤ ᱛᱷᱟᱱ, ᱫᱩᱨᱜᱟᱹ ᱛᱷᱟᱱ, ᱱᱚᱣᱟ ᱠᱚᱫᱚ ᱟᱵᱚᱣᱟᱜ ᱫᱚ ᱵᱟᱝ ᱠᱟᱱᱟ, ᱚᱱᱟ ᱫᱚ ᱫᱤᱠᱩᱣᱟᱜ ᱠᱟᱱᱟ᱾ ᱚᱸᱰᱮ ᱡᱚᱠᱷᱚᱱ ᱵᱚ, ᱚᱱᱟ ᱠᱚ ᱡᱚᱠᱷᱚᱱ ᱵᱚ ᱨᱮᱥᱯᱮᱠᱴ ᱮᱫᱟ, ᱚᱱᱟ ᱠᱚ ᱡᱚᱠᱷᱚᱱ ᱵᱚ ᱢᱟᱱᱚᱛ ᱮᱫᱟ, ᱚᱱᱟ ᱠᱚᱨᱮ ᱡᱚᱠᱷᱚᱱ ᱵᱟᱹᱲᱤᱡ ᱵᱟᱵᱚ ᱠᱟᱹᱢᱤᱭᱮᱫᱟ, ᱟᱨ ᱞᱟᱹᱠᱛᱤ ᱠᱟᱱ ᱜᱮᱭᱟ, ᱡᱟᱦᱟᱸᱭᱟᱜ ᱫᱷᱚᱨᱚᱢ ᱛᱷᱟᱱ ᱠᱟᱱ ᱜᱮ, ᱢᱮᱱᱠᱷᱟᱱ ᱚᱱᱟ ᱫᱚ ᱫᱷᱚᱨᱚᱢ ᱛᱷᱟᱱ ᱠᱟᱱ ᱜᱮᱭᱟ᱾ ᱚᱱᱟ ᱤᱭᱟᱹᱛᱮ ᱩᱱᱠᱩᱣᱟᱜ ᱴᱷᱮᱡ ᱦᱚᱸ, ᱩᱱᱠᱩᱣᱟᱜ ᱞᱟᱹᱜᱤᱫ ᱦᱚᱸ ᱵᱟᱹᱲᱤᱡ ᱫᱚ ᱵᱟᱝ ᱦᱩᱫᱤᱥ ᱞᱟᱹᱠᱛᱤ ᱠᱟᱱᱟ, ᱢᱮᱱᱠᱷᱟᱱ ᱟᱥᱚᱞ ᱫᱚ ᱚᱱᱟ ᱫᱚ ᱟᱵᱚᱣᱟᱜ ᱫᱚ ᱵᱟᱝ ᱠᱟᱱᱟ, ᱟᱵᱚᱣᱟᱜ ᱫᱚ ᱠᱟᱱᱟ ᱡᱟᱦᱮᱨ ᱛᱷᱟᱱ ᱟᱨ ᱢᱟᱹᱡᱷᱤ ᱛᱷᱟᱱ᱾ ᱛᱚ ᱱᱚᱣᱟ ᱡᱚᱜᱟᱣ ᱡᱚᱛᱚᱱ, ᱱᱚᱣᱟ ᱵᱟᱧᱪᱟᱣ ᱫᱚ ᱟᱵᱚᱣᱟᱜ ᱟᱹᱰᱤ ᱢᱟᱨᱟᱝ ᱟᱵᱚᱣᱟᱜ ᱠᱚᱨᱛᱚᱵᱽᱵᱚ ᱠᱟᱱᱟ, ᱟᱵᱚᱣᱟᱜ ᱠᱟᱹᱢᱤ ᱫᱚᱨᱠᱟᱨ ᱞᱮᱠᱟᱱᱟᱜ ᱠᱟᱹᱢᱤ ᱠᱟᱱᱟ ᱱᱚᱣᱟ ᱫᱚ᱾ ᱛᱚ ᱚᱱᱟ ᱤᱭᱟᱹᱛᱮ ᱢᱟ ᱤᱱᱟᱹᱜ ᱜᱤᱧ ᱢᱮᱱ ᱛᱟᱵᱚᱱᱟ᱾ ᱛᱚ ᱱᱚᱣᱟ ᱠᱚ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ᱾ ᱟᱨ ᱱᱚᱣᱟ ᱵᱷᱤᱰᱤᱭᱳ ᱵᱟᱵᱚᱫ ᱛᱮ ᱟᱯᱮᱭᱟᱜ ᱪᱮᱫ ᱦᱩᱫᱤᱥ ᱢᱮᱱᱟᱜᱼᱟ ᱥᱮ ᱪᱮᱫ ᱥᱩᱡᱷᱟᱹᱣ ᱢᱮᱱᱟᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚᱜᱮ ᱡᱚᱦᱟᱨ᱾